ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ ᱦᱚᱛᱮᱛᱮ ᱯᱚᱥᱪᱤᱢ ᱵᱟᱝᱜᱟᱞ ᱨᱮᱭᱟᱜ ᱫᱩᱨᱜᱟᱯᱩᱨ ᱨᱮ ᱯᱮ ᱢᱟᱦᱟ ᱨᱮᱭᱟᱜ ᱥᱟᱹᱨᱤ ᱫᱷᱚᱨᱚᱢ ᱜᱟᱞᱚᱪ ᱥᱚᱢᱢᱮᱞᱚᱱ ᱥᱟᱯᱲᱟᱣ ᱛᱟᱦᱮᱸ ᱠᱟᱱᱟ᱾ ᱫᱮᱞᱟ ᱛᱚᱵᱮ ᱚᱱᱟ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱡᱩᱢᱤᱫ ᱠᱟᱛᱷᱟ ᱥᱩᱞᱟᱹᱝ ᱞᱟᱹᱯᱟᱹᱭ ᱞᱟᱹᱜᱤᱫ ᱤᱧ ᱱᱚᱰᱮ ᱨᱮᱱ ᱟᱹᱭᱩᱨᱤᱭᱟᱹ, ᱴᱷᱟᱹᱣᱠᱟᱹ ᱵᱷᱚᱞᱮᱱᱴᱤᱭᱟᱨ ᱟᱨ ᱚᱨᱜᱟᱱᱟᱭᱡᱟᱨ ᱴᱤᱢ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱤᱝᱠᱟᱱ ᱥᱟᱹᱨᱤ ᱫᱷᱚᱨᱚᱢ ᱵᱟᱠᱷᱨᱟ ᱛᱮ ᱵᱟᱲᱟᱭ ᱧᱟᱢ ᱮᱱᱟ ᱯᱚᱥᱪᱤᱢ ᱵᱟᱝᱜᱟᱞ ᱫᱩᱨᱜᱟᱯᱩᱨ ᱴᱷᱟᱶ ᱨᱮ᱾ ᱤᱧᱟᱹᱜ ᱧᱩᱛᱩᱢ ᱥᱩᱨᱚᱡᱽᱞᱟᱞ ᱴᱩᱰᱩ, ᱥᱤᱠᱷᱚᱨ ᱫᱤᱥᱚᱢ, ᱜᱤᱨᱤᱰᱤᱦ ᱡᱤᱞᱟ, ᱯᱟᱨᱟᱥᱱᱟᱛᱷ ᱢᱟᱨᱟᱝ ᱵᱩᱨᱩ ᱥᱮᱫ ᱠᱷᱚᱱ ᱟᱹᱭᱩᱨ ᱰᱟᱦᱟᱨ ᱦᱚᱲ᱾ ᱛᱮᱦᱮᱧ ᱟᱹᱰᱤ ᱨᱟᱹᱥᱠᱟᱹ ᱥᱟᱞᱟᱜ ᱤᱧ ᱟᱹᱭᱠᱟᱹᱣ ᱠᱮᱫᱟ᱾ ᱛᱮᱦᱮᱧ ᱱᱤᱝᱠᱟᱱ ᱡᱩᱢᱤᱫ ᱴᱷᱟᱶ ᱨᱮ ᱥᱮᱴᱮᱨ ᱧᱟᱯᱟᱢ ᱞᱟᱹᱜᱤᱫ ᱚᱠᱛᱚ ᱧᱟᱢ ᱮᱱᱟ᱾ ᱟᱨ ᱟᱵᱚ ᱥᱟᱱᱛᱟᱲ ᱥᱟᱱᱛᱷᱟᱲ ᱡᱩᱢᱤᱫᱚᱜ ᱨᱮᱱᱟᱜ ᱟᱵᱚᱣᱟᱜ ᱥᱩᱞᱟᱹᱝ ᱠᱟᱛᱷᱟ ᱞᱟᱹᱜᱤᱫ ᱢᱤᱫᱴᱮᱡ ᱴᱷᱟᱹᱣᱠᱟᱹ ᱞᱟᱹᱜᱤᱫ ᱞᱮᱠᱟᱛᱮ ᱛᱮᱦᱮᱧ ᱱᱚᱰᱮ ᱴᱷᱟᱶ ᱵᱚ ᱧᱟᱢ ᱠᱮᱫᱟ᱾ ᱟᱵᱚ ᱫᱚ ᱥᱟᱹᱨᱤ ᱫᱷᱚᱨᱚᱢ ᱯᱮᱯᱟᱨ ᱢᱤᱰᱤᱭᱟ ᱠᱚᱨᱮ ᱜᱮ ᱧᱮᱞᱚᱜᱚᱜ ᱠᱟᱱ ᱛᱟᱦᱮᱸᱜᱼᱟ᱾ ᱡᱷᱟᱲᱠᱷᱚᱸᱰ ᱥᱚᱨᱠᱟᱨ ᱦᱚᱸ ᱟᱹᱰᱤ ᱵᱷᱟᱜᱮ ᱜᱮ ᱠᱟᱹᱢᱤ ᱟᱠᱟᱫ ᱛᱟᱦᱮᱸᱜᱼᱟ, ᱢᱮᱱᱠᱷᱟᱱ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱥᱟᱹᱨᱤ ᱫᱷᱚᱨᱚᱢ ᱵᱟᱝ ᱠᱟᱛᱮ ᱥᱟᱨᱱᱟ ᱟᱹᱰᱤ ᱟᱹᱰᱤ ᱥᱟᱨᱦᱟᱣ ᱰᱚᱠᱴᱚᱨ ᱥᱩᱵᱳᱫᱷ ᱵᱟᱹᱵᱩ᱾ ᱥᱮ, ᱦᱮᱞᱳ, ᱟᱸᱡᱚᱢᱚᱜ ᱠᱟᱱᱟ ᱛᱚ? ᱛᱚ, ᱱᱚᱣᱟ ᱫᱚ ᱟᱹᱰᱤ ᱠᱩᱥᱤ ᱨᱮᱭᱟᱜ ᱠᱟᱛᱷᱟ ᱠᱟᱱᱟ ᱡᱮ ᱥᱟᱨᱱᱟ ᱫᱷᱚᱨᱚᱢ ᱨᱮᱭᱟᱜ ᱠᱳᱰ, ᱥᱟᱹᱨᱤ ᱫᱷᱚᱨᱚᱢ ᱨᱮᱭᱟᱜ ᱠᱳᱰ ᱳᱭᱮᱥᱴ ᱵᱮᱝᱜᱚᱞ ᱜᱚᱵᱷᱚᱨᱱᱢᱮᱱᱴ ᱮᱯᱨᱩᱵᱷ ᱠᱟᱭ ᱠᱟᱱᱟ, ᱮᱯᱨᱩᱵᱷ ᱠᱟᱭ᱾ ᱚᱱᱟ ᱫᱚ ᱵᱤᱜᱮᱥᱴ ᱮᱪᱤᱵᱷᱢᱮᱱᱴ ᱞᱮᱠᱟᱛᱮ ᱦᱩᱭᱩᱜ ᱠᱟᱱ ᱛᱟᱵᱚᱱᱟ ᱟᱞᱮᱭᱟᱜ, ᱡᱮ ᱥᱟᱱᱛᱟᱲ ᱦᱚᱲ ᱨᱮᱭᱟᱜ, ᱦᱚᱲ ᱠᱚᱣᱟᱜ ᱡᱮ ᱥᱮᱯᱟᱨᱮᱴ ᱨᱤᱞᱤᱡᱚᱱ ᱢᱮᱱᱟᱜ ᱛᱟᱠᱚᱣᱟ, ᱚᱱᱟ ᱨᱤᱞᱤᱡᱚᱱ ᱫᱚ ᱦᱤᱱᱫᱩ ᱫᱷᱚᱨᱚᱢ, ᱟᱹᱨᱤ ᱫᱷᱚᱨᱚᱢ ᱠᱷᱚᱱ ᱫᱚ ᱟᱞᱮ ᱥᱮᱯᱟᱨᱮᱴ ᱜᱮᱭᱟ ᱠᱚ, ᱚᱱᱟ ᱞᱟᱹᱜᱤᱫ᱾ ᱦᱮᱞᱳ, ᱟᱸᱡᱚᱢᱚᱜ ᱠᱟᱱᱟ ᱛᱚ? ᱦᱮᱞᱳ, ᱳᱠᱮ᱾ ᱛᱚ, ᱚᱱᱟ ᱫᱚ ᱦᱩᱭᱩᱜ ᱠᱟᱱ ᱛᱟᱵᱚᱱᱟ ᱡᱮ ᱥᱟᱹᱨᱤ ᱫᱷᱚᱨᱚᱢ ᱫᱚ ᱦᱤᱱᱫᱩ ᱫᱷᱚᱨᱚᱢ, ᱠᱷᱨᱤᱥᱴᱟᱱ ᱫᱷᱚᱨᱚᱢ ᱠᱷᱚᱱ ᱫᱚ ᱟᱞᱟᱜᱽ ᱜᱮᱭᱟ ᱛᱟᱵᱚᱱ᱾ ᱚᱱᱟ ᱫᱚ ᱵᱩᱡᱷᱟᱹᱣ ᱞᱟᱹᱜᱤᱫ ᱜᱮ ᱟᱹᱰᱤ ᱥᱟᱹᱨᱤ ᱫᱷᱚᱨᱚᱢ ᱠᱳᱰ ᱥᱮᱯᱟᱨᱮᱴᱞᱤ ᱦᱩᱭᱩᱜ ᱠᱟᱱᱟ, ᱚᱱᱟ ᱫᱚ ᱟᱹᱰᱤ ᱟᱹᱰᱤ ᱠᱩᱥᱤ ᱨᱮᱭᱟᱜ ᱠᱟᱛᱷᱟ ᱠᱟᱱ ᱛᱟᱵᱚᱱᱟ᱾ ᱟᱨ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱚᱱᱟ ᱥᱟᱹᱨᱤ ᱫᱷᱚᱨᱚᱢ ᱠᱚᱢᱤᱴᱤ ᱠᱚ ᱮᱢᱚᱜ ᱛᱟᱵᱚᱱᱟ᱾ ᱟᱨ ᱚᱱᱟ ᱫᱚ ᱦᱩᱭᱩᱜ ᱠᱟᱱ ᱛᱟᱵᱚᱱᱟ ᱡᱮ ᱱᱤᱛᱚᱜ ᱡᱟᱥᱴ ᱢᱤᱴᱤᱝ ᱮᱦᱚᱵᱚᱜᱼᱟ, ᱚᱱᱟ ᱫᱚ 10 ᱢᱤᱱᱤᱴᱥ ᱵᱷᱤᱛᱨᱤ ᱨᱮ᱾ ᱤᱱᱟᱹ ᱠᱟᱛᱷᱟ ᱢᱮᱱ ᱠᱟᱛᱮ ᱡᱮ all wish to the all organizer to come out with this good. ᱚᱱᱟᱛᱮ ᱥᱟᱹᱨᱤ ᱫᱷᱚᱨᱚᱢ ᱨᱮ ᱵᱷᱚᱨ ᱠᱟᱛᱮ ᱜᱮ 1855 ᱥᱟᱞ ᱨᱮᱱᱟᱜ 30 ᱡᱩᱱ ᱥᱟᱨᱡᱚᱢ ᱜᱤᱨᱟᱹ ᱠᱤᱱ ᱟᱥᱮᱱ ᱦᱚᱴᱚ ᱞᱮᱫ ᱛᱮ 30 ᱡᱩᱱ ᱦᱤᱞᱳᱜ ᱩᱱᱟᱹᱜ 10,000 ᱠᱷᱚᱱ ᱦᱚᱸ ᱵᱮᱥᱤ ᱥᱟᱱᱛᱟᱲ ᱠᱤᱱ ᱡᱟᱣᱨᱟ ᱞᱮᱫ ᱠᱚᱣᱟ ᱵᱷᱟᱜᱽᱱᱟᱰᱤ ᱰᱟᱹᱦᱤ ᱨᱮ᱾ ᱛᱚ ᱱᱚᱣᱟ ᱫᱚ ᱛᱤᱱ ᱢᱟᱨᱟᱝ ᱢᱤᱫᱴᱟᱝ ᱞᱟᱹᱲᱦᱟᱹᱭ, ᱟᱨ ᱚᱱᱟ ᱞᱟᱹᱲᱦᱟᱹᱭ ᱨᱮᱦᱚᱸ ᱥᱟᱹᱨᱤ ᱫᱷᱚᱨᱚᱢ ᱨᱮᱱᱟᱜ ᱫᱟᱲᱮ ᱠᱤᱱ ᱧᱟᱢ ᱞᱟᱜᱼᱟ᱾ ᱟᱵᱚ ᱥᱟᱱᱛᱟᱲ ᱥᱟᱶᱛᱟ ᱢᱩᱦᱤᱢ ᱨᱮᱵᱚᱱ ᱧᱩᱨ ᱞᱮᱱᱠᱷᱟᱱ ᱟᱵᱚ ᱥᱟᱨᱡᱚᱢ ᱜᱤᱨᱟᱹ ᱵᱚᱱ ᱟᱥᱮᱱᱟ ᱜᱚᱴᱟ ᱫᱷᱟᱹᱨᱛᱤ, ᱟᱨ ᱫᱤᱥᱚᱢ ᱨᱮᱱ ᱦᱚᱲ ᱴᱷᱮᱱ ᱟᱵᱚ ᱵᱚᱱ ᱥᱮᱴᱮᱨᱟ ᱟᱵᱚᱣᱟᱜ ᱢᱚᱱᱮᱨ ᱠᱟᱛᱷᱟ, ᱟᱨ ᱚᱱᱟ ᱢᱩᱦᱤᱢ ᱠᱷᱚᱱ ᱪᱤᱠᱟᱹ ᱛᱮᱵᱚᱱ ᱫᱩᱜᱚᱜᱼᱟ, ᱪᱤᱠᱟᱹ ᱛᱮᱵᱚᱱ ᱞᱟᱲᱟ ᱫᱩᱜᱚᱜᱼᱟ, ᱚᱱᱟ ᱨᱮᱱᱟᱜ ᱠᱟᱛᱷᱟ ᱠᱚᱵᱚᱱ ᱜᱟᱞᱚᱪᱟ᱾ ᱱᱚᱜᱼᱚᱭ ᱡᱮ ᱱᱚᱜᱼᱚ ᱱᱚᱝᱠᱟᱱ ᱠᱟᱹᱢᱤ ᱦᱚᱨᱟ ᱨᱮ ᱥᱟᱹᱨᱤ ᱫᱷᱚᱨᱚᱢ ᱩᱱ ᱚᱠᱛᱚ ᱨᱮᱦᱚᱸ ᱥᱤᱫᱩ ᱠᱟᱹᱱᱦᱩ ᱠᱤᱱ ᱵᱮᱵᱚᱦᱟᱨ ᱞᱟᱜᱼᱟ᱾ ᱥᱟᱨᱡᱚᱢ ᱜᱤᱨᱟᱹ ᱟᱥᱮᱱ ᱛᱟᱞᱟᱛᱮ ᱦᱚᱲ ᱠᱤᱱ ᱡᱟᱣᱨᱟ ᱞᱮᱫ ᱠᱚᱣᱟ᱾ ᱚᱱᱟ ᱛᱮᱦᱮᱧ ᱟᱵᱚ ᱛᱮᱦᱮᱧ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱯᱚᱨᱮ ᱛᱮᱦᱮᱧ ᱚᱱᱟ ᱟᱵᱚ ᱵᱚᱱ ᱩᱭᱦᱟᱹᱨ ᱧᱟᱢᱮᱫᱼᱟ᱾ ᱮᱵᱚᱝ ᱚᱱᱟ ᱦᱚᱛᱮᱡ ᱛᱮ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚ ᱛᱟᱵᱚᱱᱟ ᱟᱵᱚᱨᱮᱱ ᱱᱚᱣᱟ ᱥᱚᱝᱥᱛᱷᱟ ᱨᱮᱱ ᱟᱹᱭᱩᱨᱤᱭᱟᱹ, ᱟᱵᱚ ᱟᱥᱮᱠᱟ ᱳᱭᱮᱥᱴ ᱵᱮᱝᱜᱚᱞ ᱢᱟᱹᱡᱷᱤ ᱯᱟᱨᱜᱟᱱᱟ ᱢᱚᱦᱚᱞ, ᱛᱟᱨᱯᱚᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱛᱟᱨᱯᱚᱨᱮ ᱯᱟᱹᱴᱷᱩᱣᱟᱹ ᱜᱟᱶᱛᱟ, ᱱᱚᱝᱠᱟ ᱠᱟᱛᱮ ᱡᱟᱦᱟᱸ 22ᱴᱤ ᱥᱚᱝᱜᱚᱴᱷᱚᱱ ᱨᱮᱱᱟᱜ ᱡᱟᱦᱟᱸ ᱧᱩᱛᱩᱢ ᱱᱤᱛᱚᱜ ᱜᱮ ᱟᱵᱚ ᱥᱚᱵᱷᱟ ᱪᱮᱛᱟᱞᱚᱭ ᱜᱩᱨᱩᱯᱚᱫᱚ ᱦᱟᱸᱥᱫᱟ ᱜᱚᱢᱠᱮ ᱡᱟᱦᱟᱸᱭ ᱞᱟᱹᱭ ᱟᱸᱡᱚᱢᱟᱜ ᱵᱚᱱᱟᱭ, ᱱᱩᱠᱩ ᱚᱱᱛᱚᱛᱚ ᱱᱚᱜᱼᱚᱭ 5 ᱡᱟᱱᱩᱣᱟᱨᱤ 2021 ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱢᱤᱫᱴᱷᱮᱱ ᱫᱩᱲᱩᱵ ᱥᱟᱢᱴᱟᱣ ᱠᱟᱛᱮ ᱱᱚᱜᱼᱚ ᱱᱚᱣᱟ ᱠᱚᱢᱤᱴᱤ ᱫᱚ ᱛᱮᱭᱟᱨ ᱞᱮᱱᱟ᱾ ᱮᱵᱚᱝ ᱱᱚᱣᱟ ᱦᱚᱸ ᱛᱮᱭᱟᱨ ᱨᱮᱱᱟᱜ ᱛᱟᱭᱚᱢ ᱨᱮ ᱡᱟᱦᱟᱸ ᱡᱩᱠᱛᱤ ᱢᱮᱱᱟᱜᱼᱟ, ᱦᱚᱞᱟ ᱦᱚᱸ ᱠᱟᱹᱡ ᱫᱩᱧ ᱞᱟᱹᱭ ᱟᱠᱟᱫ ᱜᱮᱭᱟ, ᱛᱮᱦᱮᱧ ᱦᱚᱸᱧ ᱞᱟᱹᱭ ᱫᱚᱦᱲᱟᱭᱮᱫ ᱜᱮ ᱛᱟᱵᱚᱱᱟ, ᱱᱚᱣᱟ ᱫᱚ ᱞᱟᱹᱭ ᱟᱠᱟ ᱜᱮ ᱛᱟᱦᱮᱱ ᱦᱩᱭᱩᱜ ᱛᱟᱵᱚᱱᱟ ᱡᱮ ᱱᱟᱜᱟᱢ ᱫᱚ ᱚᱠᱟ ᱞᱮᱠᱟᱛᱮ ᱛᱮᱭᱟᱨᱚᱜ ᱠᱟᱱ ᱛᱟᱵᱚᱱᱟ᱾ ᱡᱚᱠᱷᱚᱱ 2019 ᱥᱟᱞ ᱨᱮᱱᱟᱜ ᱡᱟᱱᱩᱣᱟᱨᱤ ᱪᱟᱸᱫᱳ ᱨᱮ ᱵᱷᱟᱨᱚᱛ ᱥᱚᱨᱠᱟᱨ ᱥᱤᱴᱤᱡᱮᱱᱥᱤᱯ ᱟᱢᱮᱱᱰᱢᱮᱱᱴ ᱮᱠᱴ ᱡᱚᱠᱷᱚᱱᱮ ᱪᱟᱹᱞᱩ ᱠᱮᱫᱟ, ᱯᱟᱥ ᱦᱚᱪᱚ ᱠᱮᱫᱟᱭ, ᱚᱸᱰᱮ ᱢᱟᱛᱨᱚ ᱛᱩᱨᱩᱭ ᱜᱚᱴᱟᱝ ᱫᱷᱚᱨᱚᱢ ᱨᱮᱱᱟᱜ ᱠᱟᱛᱷᱟᱭ ᱩᱞᱞᱮᱠᱷ ᱠᱮᱫᱟ᱾ ᱚᱱᱟ ᱛᱩᱨᱩᱭ ᱜᱚᱴᱟᱝ ᱫᱷᱚᱨᱚᱢ ᱵᱷᱤᱛᱨᱤ ᱨᱮ ᱥᱟᱹᱨᱤ ᱫᱷᱚᱨᱚᱢ ᱵᱟᱝ ᱛᱟᱦᱮᱸ ᱠᱟᱱᱟ, ᱥᱮ ᱮᱴᱟᱜ ᱠᱳᱱᱳ ᱟᱹᱫᱤᱵᱟᱹᱥᱤᱭᱟᱜ ᱫᱷᱚᱨᱚᱢ ᱵᱟᱝ ᱛᱟᱦᱮᱸ ᱠᱟᱱᱟ᱾ ᱢᱟᱱᱮ ᱡᱟᱦᱟᱸᱭ ᱟᱹᱫᱤᱵᱟᱹᱥᱤ ᱵᱷᱟᱨᱚᱛ ᱨᱮᱱ ᱡᱷᱚᱛᱚ ᱠᱷᱚᱱ ᱟᱹᱜᱤᱞ ᱢᱟᱹᱱᱢᱤ ᱠᱟᱱᱟ ᱠᱚ, ᱩᱱᱠᱩᱣᱟᱜ ᱠᱟᱛᱷᱟ ᱵᱟᱝ ᱩᱭᱦᱟᱹᱨ ᱠᱟᱛᱮ ᱱᱚᱣᱟ ᱠᱚ ᱠᱚᱨᱟᱣ ᱠᱮᱫᱟ᱾ ᱟᱫᱚ ᱱᱩᱠᱩ ᱵᱷᱟᱨᱚᱛ ᱫᱤᱥᱚᱢ ᱨᱮ ᱡᱷᱚᱛᱚ ᱠᱷᱚᱱ ᱟᱹᱜᱤᱞ ᱢᱟᱹᱱᱢᱤ ᱠᱟᱱ ᱫᱚᱠᱚ, ᱚᱱᱟ ᱨᱮᱱᱟᱜ ᱯᱨᱚᱢᱟᱱ ᱛᱚ ᱵᱤᱜᱽᱜᱟᱱ ᱦᱚᱸᱭ ᱮᱢ ᱟᱠᱟᱫᱟ, ᱤᱛᱤᱦᱟᱥ ᱦᱚᱸᱭ ᱮᱢ ᱟᱠᱟᱫᱟ, ᱱᱚᱰᱮ ᱞᱤᱝᱜᱩᱭᱤᱥᱴ ᱠᱚ ᱮᱢ ᱟᱠᱟᱫᱟ, ᱥᱳᱥᱤᱭᱳᱞᱚᱡᱤᱥᱴ ᱠᱚ ᱮᱢ ᱟᱠᱟᱫᱟ, ᱮᱱᱛᱷᱨᱳᱯᱳᱞᱚᱡᱤᱥᱴ ᱠᱚ ᱮᱢ ᱟᱠᱟᱫᱟ᱾ ᱡᱟᱦᱟᱸᱭ ᱡᱟᱦᱟᱸᱭ ᱠᱚᱣᱟᱜ ᱨᱮᱠᱚᱨᱰ ᱥᱮ ᱨᱮᱠᱚᱢᱮᱱᱰᱮᱥᱚᱱ ᱪᱮᱛᱟᱱ ᱨᱮ ᱥᱚᱨᱠᱟᱨ ᱟᱠᱚᱣᱟᱜ ᱥᱤᱫᱽᱫᱷᱟᱱᱛᱚ ᱠᱚ ᱦᱟᱛᱟᱣᱟ, ᱯᱚᱞᱤᱥᱤ ᱠᱚ ᱛᱮᱭᱟᱨᱟ, ᱱᱚᱜᱼᱚ ᱱᱚᱝᱠᱟᱱ ᱯᱨᱚᱛᱤᱴᱤ ᱥᱚᱝᱥᱛᱷᱟ ᱠᱷᱚᱱ ᱥᱟᱱᱛᱟᱲ, ᱟᱹᱫᱤᱵᱟᱹᱥᱤ, ᱢᱟᱱᱮ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ ᱡᱮ ᱵᱷᱟᱨᱚᱛ ᱨᱮᱱ ᱢᱟᱨᱮ ᱢᱟᱹᱱᱢᱤ ᱠᱟᱱᱟ ᱠᱚ, ᱱᱚᱜᱼᱚ ᱱᱚᱣᱟ ᱠᱟᱛᱷᱟ ᱠᱚ ᱞᱟᱹᱭ ᱦᱚᱴᱚ ᱟᱠᱟᱫᱟ᱾ ᱚᱱᱟᱜᱮ ᱟᱵᱚ ᱤᱱᱴᱟᱨᱱᱮᱴ ᱨᱮ ᱜᱚᱴᱟ ᱯᱮ ᱯᱟᱸᱡᱟ ᱧᱟᱢ ᱛᱟᱵᱚᱱᱟ, ᱪᱮᱫ ᱚᱞ ᱢᱮᱱᱟᱜᱼᱟ᱾ ᱛᱚ ᱚᱱᱟ ᱤᱱᱴᱟᱨᱱᱮᱴ ᱨᱮ ᱟᱵᱚ ᱱᱚᱣᱟ ᱵᱚᱱ ᱧᱮᱞ ᱟᱠᱟᱫᱟ᱾